ᱡᱚᱦᱟᱨ ᱜᱮ ᱥᱟᱱᱟᱢ ᱠᱚᱜᱮ ᱥᱟᱶᱛᱟ ᱥᱟᱜᱟᱲ ᱤᱭᱩᱴᱩᱵᱽ ᱪᱮᱱᱮᱞ ᱯᱟᱦᱴᱟ ᱥᱮᱱ ᱠᱷᱚᱱᱟᱜ ᱥᱟᱹᱜᱩᱱ ᱫᱟᱨᱟᱢ᱾ ᱛᱚᱵᱮ ᱱᱤᱛᱚᱜ ᱱᱟᱦᱟᱜ ᱢᱤᱫᱴᱟᱝ ᱜᱚᱢᱠᱮ ᱛᱤᱠᱤᱱ ᱵᱚᱱ ᱧᱟᱢ ᱟᱠᱟᱫ ᱠᱤᱱᱟ᱾ ᱱᱩᱠᱤᱱ ᱫᱚᱠᱤᱱ ᱦᱩᱭᱩᱜ ᱠᱟᱱᱟ, ᱟᱹᱠᱤᱱᱟᱜ ᱩᱯᱨᱩᱢ ᱫᱚ ᱱᱟᱦᱟᱜ ᱠᱤᱱ ᱞᱟᱹᱭᱟ, ᱱᱩᱠᱤᱱᱟᱜ ᱩᱯᱨᱩᱢ ᱞᱟᱹᱭ ᱥᱟᱵ ᱠᱟᱛᱮ ᱱᱟᱦᱟᱜ ᱠᱤᱪᱷᱤ ᱵᱷᱤᱰᱤᱭᱳ ᱨᱮ ᱢᱤᱫᱴᱟᱝ ᱟᱵᱚ ᱥᱚᱝᱵᱤᱫᱷᱟᱱᱤᱠ ᱨᱮ ᱡᱟᱦᱟᱸ ᱛᱤᱱᱟᱹᱜ ᱟᱹᱫᱤᱵᱟᱹᱥᱤ ᱠᱚᱣᱟᱜ ᱚᱫᱷᱤᱠᱟᱨ ᱢᱮᱱᱟᱜᱼᱟ, ᱵᱟᱝᱠᱷᱟᱱ ᱥᱚᱝᱵᱤᱫᱷᱟᱱ ᱪᱮᱫ ᱠᱟᱱᱟ, ᱱᱚᱣᱟ ᱠᱚ ᱤᱫᱤ ᱠᱟᱛᱮ ᱠᱷᱟᱴᱚ ᱢᱟᱪᱷᱟᱛᱮ ᱜᱟᱞᱚᱪ ᱵᱚ ᱫᱚᱦᱚ ᱟᱠᱟᱫᱼᱟ᱾ ᱱᱩᱠᱤᱱᱟᱜ ᱩᱯᱨᱩᱢ ᱵᱚ ᱤᱫᱤ ᱞᱮᱜᱮ᱾ ᱜᱚᱢᱠᱮ, ᱟᱹᱵᱤᱱᱟᱜ ᱩᱯᱨᱩᱢ ᱵᱤᱱ ᱞᱟᱹᱭᱟ? ᱟᱹᱞᱤᱧᱟᱜ ᱩᱯᱨᱩᱢ ᱫᱚ ᱱᱟᱦᱟᱜ, ᱧᱩᱛᱩᱢ ᱫᱚ ᱦᱩᱭᱩᱜ ᱠᱟᱱᱟ ᱵᱤᱨᱮᱱᱫᱨᱚᱱᱟᱛᱷ ᱴᱩᱰᱩ, ᱟᱹᱛᱩ ᱫᱚ ᱵᱷᱟᱞᱠᱤᱪᱩᱭᱟᱹ, ᱵᱤᱡᱮᱛᱟᱲᱟ ᱵᱞᱚᱠ᱾ ᱟᱨ ᱥᱟᱝᱜᱚᱴᱷᱚᱱᱤᱠ ᱯᱚᱨᱤᱪᱚᱭ ᱫᱚ ᱦᱩᱭᱩᱜ ᱠᱟᱱᱟ ᱵᱟᱢᱥᱮᱯᱟ ᱢᱤᱫᱴᱟᱝ ᱥᱟᱠᱷᱟ ᱥᱚᱝᱜᱚᱴᱷᱚᱱ ᱢᱮᱱᱟᱜᱼᱟ ᱱᱟᱦᱟᱜ, ᱡᱟᱦᱟᱸ ᱠᱚ ᱢᱮᱱᱟ ᱵᱷᱟᱨᱚᱛᱤᱭᱚ ᱵᱮᱨᱳᱡᱽᱜᱟᱨ ᱢᱳᱨᱪᱟ, ᱚᱱᱟ ᱨᱤᱱᱤᱡ ᱥᱴᱮᱴ ᱢᱤᱰᱤᱭᱟ ᱤᱱᱪᱟᱨᱡᱽ᱾ ᱟᱪᱪᱷᱟ ᱜᱚᱢᱠᱮ, ᱱᱚᱣᱟ ᱪᱮᱫ ᱠᱟᱱᱟ ᱵᱤᱱ ᱞᱟᱹᱭᱟ? ᱟᱹᱰᱤᱜᱟᱱ ᱦᱚᱲ ᱱᱟᱦᱟᱜ ᱱᱚᱣᱟ ᱥᱚᱝᱜᱚᱴᱷᱚᱱ ᱠᱚ ᱵᱤᱥᱚᱭ ᱛᱮ ᱩᱱᱟᱹᱜ ᱵᱟᱝᱠᱚ ᱵᱟᱲᱟᱭᱟ᱾ ᱮᱱᱠᱷᱟᱱ ᱟᱹᱵᱤᱱ ᱠᱤᱪᱷᱤ ᱜᱟᱱ ᱦᱚᱲ ᱱᱚᱣᱟ ᱵᱷᱤᱡᱩᱣᱟᱞ, ᱱᱚᱣᱟ ᱱᱟᱦᱟᱜ ᱥᱳᱥᱟᱞ ᱢᱤᱰᱤᱭᱟ ᱪᱮᱛᱟᱱ ᱨᱮ ᱡᱟᱦᱟᱸ ᱠᱚ ᱧᱮᱞᱟᱠᱚ, ᱩᱱᱠᱩ ᱦᱚᱸ ᱠᱤᱪᱷᱤ ᱠᱚ ᱥᱚᱪᱮᱛᱚᱱᱚᱜ ᱢᱟ ᱟᱨ ᱠᱤᱪᱷᱤ ᱠᱚ ᱴᱷᱤᱠᱟᱹᱭ ᱢᱟ, ᱚᱱᱠᱟᱱ ᱠᱟᱛᱷᱟ ᱵᱤᱱ ᱞᱟᱹᱭᱟ᱾ ᱦᱳᱭ, ᱛᱚ ᱵᱟᱢᱥᱮᱯ ᱤᱫᱤ ᱠᱟᱛᱮ ᱟᱞᱳᱪᱚᱱᱟ ᱞᱮᱠᱷᱟᱱ ᱢᱟ ᱟᱹᱰᱤᱜᱟᱱ ᱥᱚᱢᱚᱭ ᱪᱟᱞᱟᱜᱼᱟ, ᱛᱚ ᱩᱱᱟᱹᱜ ᱫᱚ ᱱᱟᱦᱟᱜ ᱵᱟᱝᱟ, ᱠᱷᱟᱴᱚ ᱠᱷᱟᱴᱚ ᱜᱮ ᱚᱱᱠᱟ ᱜᱮ ᱱᱟᱦᱟᱜ ᱟᱨᱦᱚᱸ ᱥᱚᱢᱚᱭ ᱵᱚᱱ ᱧᱟᱢᱟ, ᱠᱤᱧᱪᱤᱛ ᱠᱤᱧᱪᱤᱛ ᱯᱟᱴ ᱯᱟᱴ ᱱᱟᱦᱟᱜ ᱤᱧ ᱞᱟᱹᱭ ᱟᱵᱚᱱᱟ᱾ ᱟᱨ ᱚᱱᱟ ᱤᱫᱤ ᱠᱟᱛᱮ ᱛᱚ ᱩᱱᱤᱭᱟᱜ ᱜᱮ ᱱᱟᱦᱟᱜ ᱵᱟᱢᱥᱮᱯᱟᱜ ᱜᱮ ᱩᱱᱤ ᱫᱚ ᱢᱚᱫᱚᱨ ᱚᱨᱜᱟᱱᱟᱭᱡᱮᱥᱚᱱ ᱠᱟᱱᱟᱭ᱾ ᱟᱨ ᱟᱡᱟᱜ ᱢᱤᱫᱴᱟᱝ ᱥᱟᱠᱷᱟ ᱥᱚᱝᱜᱚᱴᱷᱚᱱ ᱢᱮᱱᱟᱜᱼᱟ, ᱡᱟᱦᱟᱸ ᱪᱤ ᱵᱷᱟᱨᱚᱛᱤᱭᱚ ᱵᱮᱨᱳᱡᱽᱜᱟᱨ ᱢᱳᱨᱪᱟ ᱢᱮᱱᱛᱮ ᱠᱚ ᱢᱮᱱᱮᱜᱼᱟ᱾ ᱚᱸᱰᱮ ᱫᱚ ᱡᱟᱦᱟᱸ ᱛᱤᱱᱟᱹᱜ ᱵᱮᱨᱳᱡᱽᱜᱟᱨ ᱦᱚᱲ ᱢᱮᱱᱟᱜ ᱠᱚᱣᱟ, ᱟᱵᱚ ᱞᱮᱠᱟᱱ ᱤᱭᱚᱝ ᱢᱟᱥ, ᱠᱩᱲᱤ ᱠᱚ ᱠᱚᱲᱟ ᱠᱚ ᱚᱞ ᱯᱟᱲᱦᱟᱣ ᱠᱟᱛᱮ ᱠᱚ ᱵᱮᱨᱳᱡᱽᱜᱟᱨ ᱟᱠᱟᱱᱟ, ᱩᱱᱠᱩ ᱠᱚ ᱢᱮᱥᱟ ᱠᱟᱛᱮ ᱱᱟᱦᱟᱜ ᱱᱚᱣᱟ ᱫᱚ ᱵᱮᱱᱟᱣ ᱟᱠᱟᱱᱟ᱾ ᱟᱨ ᱚᱸᱰᱮᱱᱤᱡ ᱢᱤᱰᱤᱭᱟ ᱤᱱᱪᱟᱨᱡᱽ ᱠᱟᱱᱟ ᱱᱟᱦᱟᱜ ᱞᱤᱧ ᱟᱹᱞᱤᱧ ᱫᱚ ᱳᱰᱤᱥᱟ ᱞᱮᱵᱮᱞ ᱨᱮ, ᱥᱴᱮᱴ ᱞᱮᱵᱮᱞ ᱨᱮ᱾ ᱟᱪᱪᱷᱟ ᱜᱚᱢᱠᱮ, ᱱᱚᱣᱟ ᱵᱟᱢᱥᱮᱯ ᱟᱨ ᱵᱟᱝᱠᱷᱟᱱ ᱵᱤᱵᱤᱮᱢ, ᱱᱚᱣᱟ ᱥᱚᱨᱠᱟᱨ ᱥᱟᱞᱟᱜ ᱚᱠᱟ ᱞᱮᱠᱟᱭ ᱞᱟᱹᱲᱦᱟᱹᱭ ᱠᱟᱱᱟ, ᱟᱹᱵᱤᱱ ᱱᱚᱣᱟ ᱠᱟᱹᱴᱤᱡ ᱵᱤᱱ ᱞᱟᱹᱭ ᱧᱚᱜᱟ? ᱥᱚᱨᱠᱟᱨ ᱥᱟᱞᱟᱜ ᱫᱚ ᱱᱚᱣᱟ ᱦᱤᱥᱟᱹᱵ ᱛᱮ, ᱱᱚᱣᱟ ᱯᱨᱚᱱᱟᱞᱤ ᱛᱮ ᱱᱟᱦᱟᱜ ᱞᱟᱹᱲᱦᱟᱹᱭ ᱦᱩᱭᱩᱜ ᱠᱟᱱᱟ᱾ ᱱᱩᱭ ᱫᱚ ᱟᱡ ᱮ ᱢᱮᱱᱮᱫᱼᱟ ᱡᱮ ᱵᱟᱝᱟ, ᱥᱚᱝᱵᱤᱫᱷᱟᱱ ᱨᱮ ᱡᱟᱦᱟᱸ ᱛᱤᱱᱟᱹᱜ ᱱᱤᱭᱚᱢ ᱠᱟᱹᱱᱩᱱ ᱢᱮᱱᱟᱜᱼᱟ, ᱡᱚᱛᱚ 100% ᱞᱟᱹᱜᱩᱜ ᱢᱟ, ᱤᱱᱟᱹᱜ ᱜᱮ ᱟᱡᱟᱜ ᱫᱟᱹᱵᱤ ᱫᱚ ᱱᱟᱦᱟᱜ᱾ ᱚᱠᱚᱭ ᱢᱮᱱᱮᱫᱼᱟ? ᱥᱚᱨᱠᱟᱨ, ᱱᱤᱛᱚᱜ ᱥᱚᱨᱠᱟᱨ ᱡᱟᱦᱟᱸ ᱢᱮᱱᱟᱭᱟ ᱟᱵᱚ ᱵᱷᱟᱨᱚᱛ ᱫᱤᱥᱚᱢ ᱨᱮ, ᱵᱟᱝᱠᱷᱟᱱ ᱤᱱᱰᱤᱭᱟ ᱨᱮ ᱡᱟᱦᱟᱸ ᱵᱤᱡᱮᱯᱤ ᱥᱚᱨᱠᱟᱨ ᱢᱮᱱᱟᱭᱟ, ᱟᱵᱚ ᱳᱰᱤᱥᱟ ᱥᱴᱮᱴ ᱨᱮ ᱡᱟᱦᱟᱸ ᱵᱤᱡᱮᱰᱤ ᱥᱚᱨᱠᱟᱨ ᱢᱮᱱᱟᱭᱟ, ᱩᱱᱤ ᱢᱮᱱᱮᱫᱼᱟ ᱪᱮ ᱵᱟᱢᱥᱮᱯᱮ ᱢᱮᱱᱮᱫᱼᱟ? ᱵᱟᱢᱥᱮᱯᱟᱜ ᱫᱟᱹᱵᱤ ᱫᱚ ᱦᱩᱭᱩᱜ ᱠᱟᱱᱟ, ᱡᱟᱦᱟᱸ ᱥᱚᱝᱵᱤᱫᱷᱟᱱ ᱨᱮ 1 ᱠᱷᱚᱱ 395ᱴᱤ ᱟᱨᱴᱤᱠᱮᱞᱥ ᱱᱟᱦᱟᱜ ᱢᱮᱱᱟᱜ ᱟᱠᱟᱫᱼᱟ, ᱡᱚᱛᱚ ᱯᱩᱝᱠᱷᱟᱱᱩᱯᱩᱝᱠᱷᱚ ᱥᱟᱹᱦᱤ ᱰᱷᱚᱝ ᱥᱮ ᱞᱟᱹᱜᱩᱜ ᱢᱟ᱾ ᱛᱚ ᱫᱩᱠᱷᱚᱨ ᱵᱤᱥᱚᱭ, 75 ᱤᱭᱟᱨᱥ ᱯᱟᱨᱚᱢᱮᱱ ᱜᱮᱭᱟ ᱥᱣᱟᱫᱷᱤᱱ ᱨᱮᱭᱟᱜ, ᱛᱚᱛᱷᱟᱯᱤ ᱱᱚᱣᱟ ᱡᱤᱱᱤᱥᱴᱟ ᱵᱟᱵᱚ ᱞᱟᱹᱜᱩ ᱢᱟ ᱥᱟᱺᱜᱤᱧ ᱨᱮᱱᱟᱜ ᱠᱟᱛᱷᱟ ᱠᱟᱱᱟ᱾ ᱱᱤᱛᱚᱜ ᱦᱟᱹᱵᱤᱡ ᱛᱮ ᱟᱵᱚᱨᱮᱱ ᱵᱷᱟᱨᱚᱛᱤᱭᱚ ᱡᱚᱱᱛᱟ, ᱵᱷᱟᱨᱚᱛᱤᱭᱚ ᱯᱨᱚᱡᱟ ᱵᱟ ᱵᱷᱟᱨᱚᱛᱤᱭᱚ ᱱᱟᱜᱚᱨᱤᱠ ᱠᱚ ᱟᱹᱣᱨᱤ ᱠᱚ ᱵᱟᱲᱟᱭ ᱯᱩᱨᱟᱹᱣᱟ ᱡᱮ ᱵᱟᱝᱟ ᱥᱚᱝᱵᱤᱫᱷᱟᱱ ᱨᱮ ᱟᱠᱚ ᱠᱚ ᱞᱟᱹᱜᱤᱫ ᱪᱮᱫ ᱪᱮᱫ ᱦᱚᱠ ᱟᱨ ᱚᱫᱷᱤᱠᱟᱨ ᱠᱚ ᱢᱮᱱᱟᱜ ᱟᱠᱟᱫᱼᱟ᱾ ᱚᱱᱟᱜᱮ ᱫᱩᱠ ᱫᱚ ᱵᱩᱡᱷᱟᱹᱜᱼᱟ᱾ ᱛᱚ ᱚᱱᱟ ᱠᱷᱟᱹᱛᱤᱨ ᱯᱨᱚᱛᱷᱚᱢ ᱫᱚ ᱛᱷᱤᱭᱳᱨᱤᱴᱤᱠᱟᱞ ᱵᱮᱥᱤᱥ ᱛᱮ ᱡᱚᱛᱚ ᱟᱣᱟᱨᱱᱮᱥ ᱠᱚᱣᱟ, ᱢᱚᱛᱞᱚᱵ ᱠᱤ ᱟᱵᱚᱣᱟᱜ ᱪᱮᱫ ᱢᱮᱱᱟᱜᱼᱟ, A ᱨᱮ ᱪᱮᱫ ᱢᱮᱱᱟᱜᱼᱟ, B ᱨᱮ ᱪᱮᱫ ᱢᱮᱱᱟᱜᱼᱟ, C ᱨᱮ ᱪᱮᱫ ᱢᱮᱱᱟᱜᱼᱟ, 1 ᱱᱚᱢᱵᱚᱨ ᱨᱮ ᱪᱮᱫ ᱢᱮᱱᱟᱜᱼᱟ, 2 ᱱᱚᱢᱵᱚᱨ ᱨᱮ ᱪᱮᱫ ᱢᱮᱱᱟᱜᱼᱟ, ᱡᱚᱛᱚ ᱚᱱᱠᱟ ᱛᱷᱤᱭᱳᱨᱤᱴᱤᱠᱟᱞ ᱟᱣᱟᱨᱱᱮᱥ ᱠᱟᱛᱮ, ᱛᱟᱨᱯᱚᱨᱮ ᱚᱱᱟ ᱚᱠᱟ ᱞᱮᱠᱟ ᱚᱱᱟ ᱡᱚᱛᱚ ᱦᱚᱲ ᱟᱱᱛᱮ ᱥᱟᱝᱜᱚᱴᱷᱚᱱᱤᱠ ᱥᱚᱠᱛᱤ ᱯᱟᱣᱟᱨ ᱛᱮ ᱚᱠᱟ ᱞᱮᱠᱟ ᱤᱢᱯᱞᱤᱢᱮᱱᱴ ᱦᱩᱭᱩᱜᱼᱟ, ᱚᱱᱟ ᱪᱮᱛᱟᱱ ᱛᱮ ᱟᱡᱟᱜ ᱠᱟᱨᱡᱚᱠᱚᱞᱟᱯ ᱪᱟᱹᱞᱩ ᱟᱠᱟᱱᱟ᱾ ᱟᱪᱪᱷᱟ ᱜᱚᱢᱠᱮ, ᱡᱮᱦᱮᱛᱩ ᱟᱹᱵᱤᱱ ᱦᱚᱸ ᱢᱤᱫᱴᱟᱝ ᱦᱟᱸᱜ ᱵᱷᱟᱨᱚᱛ ᱫᱤᱥᱚᱢ ᱫᱚ ᱦᱩᱭᱩᱜ ᱠᱟᱱᱟ ᱫᱷᱚᱨᱢᱚ ᱱᱤᱨᱚᱯᱮᱠᱠᱷᱚ ᱨᱟᱥᱴᱨᱚ, ᱡᱟᱦᱟᱱᱟᱜ ᱜᱚᱱᱚᱛᱚᱱᱛᱨᱚ ᱨᱟᱥᱴᱨᱚ, ᱱᱚᱰᱮ ᱡᱚᱛᱚ ᱫᱷᱚᱨᱚᱢ ᱨᱮᱱ ᱠᱚ ᱛᱟᱦᱮᱸ ᱫᱟᱲᱮᱭᱟᱜᱼᱟ, ᱱᱚᱣᱟ ᱢᱤᱫᱴᱟᱝ ᱵᱤᱫᱷᱟᱱ ᱥᱚᱵᱷᱟ ᱨᱮ ᱨᱩᱞ ᱱᱤᱭᱚᱢ ᱢᱮᱱᱟᱜᱼᱟ᱾ ᱛᱚᱵᱮ ᱟᱵᱚᱣᱟᱜ ᱦᱚᱸ ᱢᱤᱫᱴᱟᱝ ᱵᱷᱮᱜᱟᱨ ᱛᱮ ᱫᱷᱚᱨᱚᱢ ᱛᱟᱵᱚ ᱢᱮᱱᱟᱜᱼᱟ᱾ ᱱᱚᱣᱟ ᱫᱷᱚᱨᱚᱢ ᱪᱮᱛᱟᱱ ᱨᱮ ᱩᱱᱟᱹᱜ ᱜᱩᱨᱩᱛᱛᱚ ᱥᱚᱨᱠᱟᱨ ᱵᱟᱭ ᱤᱫᱤᱭᱟ, ᱪᱮᱫ ᱞᱮᱠᱟᱨᱮ? ᱟᱹᱵᱤᱱᱟᱜ ᱩᱭᱦᱟᱹᱨ ᱪᱮᱫ ᱵᱤᱱ ᱩᱭᱦᱟᱹᱨᱮᱜᱼᱟ? ᱛᱚ ᱥᱚᱨᱠᱟᱨ ᱫᱷᱚᱨᱢᱚ ᱱᱤᱨᱚᱯᱮᱠᱠᱷᱚ ᱨᱟᱥᱴᱨᱚ ᱠᱷᱟᱱ ᱢᱟ ᱦᱩᱱᱟᱹᱝ ᱡᱚᱛᱚ ᱫᱷᱚᱨᱢᱚ ᱥᱚᱢᱟᱱ ᱞᱮᱠᱟ ᱥᱚᱱᱢᱟᱱ ᱮᱢ ᱫᱚᱨᱠᱟᱨ᱾ ᱟᱨ ᱡᱮᱦᱮᱛᱩ ᱟᱡ ᱵᱟᱭ ᱮᱢᱟ, ᱚᱱᱟ ᱫᱚ ᱟᱹᱰᱤ ᱢᱟᱨᱟᱝ ᱵᱤᱲᱚᱢᱵᱚᱱᱟ ᱠᱟᱱᱟ᱾ ᱛᱚ ᱟᱵᱚ ᱡᱟᱦᱟᱸ ᱛᱤᱱᱟᱹᱜ ᱦᱚᱲ ᱱᱚᱣᱟ ᱫᱷᱚᱨᱚᱢ ᱵᱚᱱ ᱢᱟᱱᱟᱣᱮᱫᱼᱟ, ᱩᱱᱠᱩ ᱡᱚᱛᱚ ᱦᱚᱲ ᱢᱮᱥᱟ ᱦᱟᱛᱮ ᱡᱮ ᱱᱚᱣᱟ ᱫᱷᱚᱨᱢᱚ ᱟᱞᱮᱭᱟᱜ ᱦᱚᱸ ᱱᱚᱣᱟ ᱞᱮᱵᱩᱞ ᱨᱮ ᱞᱟᱹᱜᱩ ᱫᱚᱨᱠᱟᱨ, ᱚᱱᱟ ᱪᱮᱛᱟᱱ ᱛᱮ ᱟᱵᱚ ᱫᱟᱹᱵᱤ ᱫᱚᱦᱚ ᱫᱚᱨᱠᱟᱨ᱾ ᱟᱪᱪᱷᱟ, ᱚᱱᱟ ᱚᱱᱠᱟᱱᱟᱜ ᱥᱚᱝᱵᱤᱫᱷᱟᱱ ᱨᱮ ᱚᱠᱟ ᱱᱤᱭᱚᱢ ᱠᱚᱨᱮ ᱚᱱᱠᱟ ᱚᱞ ᱟᱠᱟᱱᱟ ᱡᱮ ᱵᱟᱝᱟ ᱱᱤᱦᱟᱹᱛᱤ ᱟᱵᱚᱣᱟᱜ ᱫᱷᱚᱨᱚᱢ ᱢᱮᱱᱟᱜᱼᱟ, ᱟᱵᱚᱣᱟᱜ ᱞᱟᱭᱼᱞᱟᱠᱪᱟᱨ ᱟᱹᱨᱤᱪᱟᱹᱞᱤ, ᱟᱵᱚᱣᱟᱜ ᱦᱚᱸ ᱥᱚᱝᱥᱠᱨᱩᱛᱤ ᱢᱮᱱᱟᱜᱼᱟ, ᱟᱵᱚᱣᱟᱜ ᱦᱚᱸ ᱯᱚᱨᱚᱢᱯᱚᱨᱟ ᱢᱮᱱᱟᱜᱼᱟ, ᱟᱨ ᱫᱷᱚᱨᱚᱢ ᱦᱚᱸ ᱛᱟᱵᱚ ᱢᱮᱱᱟᱜ ᱜᱮᱭᱟ, ᱚᱱᱠᱟᱱ ᱛᱤᱱᱟᱹᱜ ᱟᱨᱴᱤᱠᱮᱞ ᱨᱮ ᱚᱞ ᱟᱠᱟᱱᱟ ᱚᱱᱟ ᱡᱤᱱᱤᱥ ᱞᱟᱹᱭ ᱧᱚᱜ ᱵᱤᱱ ᱥᱮ? ᱛᱚ, ᱫᱷᱚᱨᱢᱚ ᱦᱤᱥᱟᱹᱵ ᱛᱮᱫᱚ ᱱᱟᱦᱟᱜ ᱟᱨᱴᱤᱠᱮᱞ 25 ᱮ ᱢᱮᱱᱮᱜᱼᱟ ᱡᱮ ᱚᱸᱰᱮ ᱫᱚ ᱱᱚᱣᱟ ᱚᱞ ᱟᱠᱟᱱᱟ, ᱢᱤᱫ ᱦᱚᱲ ᱚᱠᱚᱭ ᱚᱠᱟ ᱫᱷᱚᱨᱢᱚ ᱟᱡ ᱱᱟᱦᱟᱜ ᱩᱯᱟᱥᱚᱱᱟ ᱥᱟᱱᱟᱭᱮ ᱠᱟᱱᱟ, ᱢᱟᱱᱟᱣ ᱵᱟᱛᱟᱣ ᱥᱟᱱᱟᱭᱮ ᱠᱟᱱᱟ, ᱩᱱᱤ ᱫᱚ ᱚᱱᱟ ᱫᱷᱚᱨᱢᱚ ᱜᱮ ᱤᱫᱤ ᱫᱟᱲᱮᱭᱟᱜᱼᱟᱭ᱾ ᱟᱨ ᱡᱮᱦᱮᱛᱩ ᱟᱨᱴᱤᱠᱮᱞ 25 ᱫᱚ ᱯᱷᱟᱱᱰᱟᱢᱮᱱᱴᱟᱞ ᱨᱟᱭᱤᱴ ᱠᱟᱱᱟ, ᱚᱠᱚᱭ ᱦᱚᱸ ᱯᱷᱳᱨᱥᱯᱷᱩᱞᱤ ᱡᱮ ᱵᱟᱫᱽᱫᱷᱚ ᱵᱟᱫᱽᱫᱷᱚᱠᱚᱛᱟ ᱫᱚ ᱱᱟᱦᱟᱜ ᱵᱟᱭ ᱦᱩᱭᱩᱜᱼᱟ᱾ ᱢᱤᱫ ᱦᱚᱲ ᱡᱟᱦᱟᱸᱭ ᱥᱚ ᱤᱪᱪᱷᱟ ᱛᱮᱜᱮ ᱡᱟᱦᱟᱸ ᱡᱮ ᱫᱷᱚᱨᱢᱚ ᱦᱟᱛᱟᱣ ᱥᱟᱱᱟᱭᱟ, ᱚᱱᱟ ᱫᱷᱚᱨᱢᱚ ᱟᱡ ᱮ ᱤᱫᱤ ᱫᱟᱲᱮᱭᱟᱜᱼᱟ᱾ ᱫᱷᱚᱨᱚᱢ ᱢᱟ ᱜᱚᱢᱠᱮ ᱤᱫᱤ ᱫᱟᱲᱮᱭᱟᱜᱼᱟᱭ, ᱢᱮᱱᱠᱷᱟᱱ ᱟᱵᱚᱣᱟᱜ ᱢᱤᱫᱴᱟᱝ ᱡᱟᱦᱟᱸ ᱫᱷᱚᱨᱚᱢ ᱢᱮᱱᱟᱜᱼᱟ, ᱱᱚᱣᱟ ᱫᱷᱚᱨᱚᱢ ᱵᱷᱟᱨᱚᱛ ᱥᱚᱨᱠᱟᱨ ᱥᱟᱞᱟᱜ ᱞᱟᱹᱲᱦᱟᱹᱭ ᱠᱟᱛᱮᱫ ᱟᱵᱚ ᱮᱠᱟᱱᱛᱚ ᱞᱟᱹᱠᱛᱤᱭᱟᱱ ᱡᱤᱱᱤᱥ ᱠᱟᱱ ᱜᱮᱭᱟ ᱡᱮ ᱵᱟᱝᱟ ᱥᱟᱨᱱᱟ ᱫᱷᱚᱨᱚᱢ ᱠᱳᱰ ᱦᱚᱸ, ᱡᱮᱦᱮᱛᱩ ᱟᱵᱚ ᱥᱟᱨᱱᱟ ᱫᱷᱚᱨᱚᱢ ᱦᱚᱲ ᱠᱟᱱᱟ ᱵᱚᱱ, ᱥᱟᱨᱱᱟ ᱫᱷᱚᱨᱚᱢ ᱠᱳᱰ ᱵᱷᱟᱨᱚᱛ ᱥᱚᱨᱠᱟᱨ ᱟᱢ ᱮᱢᱟᱞᱮᱢ, ᱱᱚᱣᱟ ᱢᱤᱫᱴᱟᱝ ᱟᱹᱰᱤ ᱢᱟᱨᱟᱝ ᱞᱟᱹᱠᱛᱤᱭᱟᱱ ᱡᱤᱱᱤᱥ ᱠᱟᱱᱟ᱾ ᱱᱚᱣᱟ ᱢᱟ ᱱᱟᱦᱟᱜ ᱚᱸᱰᱮ ᱡᱚᱛᱚ ᱦᱚᱲ ᱟᱱ ᱛᱮᱜᱮ ᱞᱟᱹᱜᱩ, ᱢᱚᱛᱞᱚᱵ ᱞᱟᱹᱜᱩᱜ ᱢᱟ ᱢᱮᱱᱛᱮ ᱫᱟᱹᱵᱤ ᱢᱟ ᱫᱚᱦᱚᱜ ᱠᱟᱱᱟ᱾ ᱛᱚᱛᱷᱟᱯᱤ ᱵᱷᱟᱨᱚᱛ ᱥᱚᱨᱠᱟᱨ ᱱᱟᱦᱟᱜ ᱵᱟᱭ ᱟᱸᱡᱚᱢ ᱟᱠᱟᱫᱼᱟ, ᱪᱮᱫ ᱪᱚ ᱱᱟᱦᱟᱜ ᱵᱷᱟᱨᱚᱛ ᱥᱚᱨᱠᱟᱨ ᱯᱟᱦᱴᱟ ᱨᱮᱦᱚᱸ ᱮᱴᱠᱮᱴᱚᱬᱮ ᱢᱮᱱᱟᱜᱼᱟ, ᱭᱟ ᱛᱚ ᱟᱵᱚᱣᱟᱜ ᱫᱷᱚᱨᱢᱚ ᱵᱟᱠᱷᱟᱱ ᱫᱚ ᱟᱵᱚᱣᱟᱜ ᱫᱷᱚᱨᱢᱚ ᱞᱮᱠᱟ ᱵᱟᱭ ᱧᱮᱞᱮᱫᱼᱟ, ᱪᱮᱫ ᱱᱟᱦᱟᱜ ᱟᱡᱟᱜ ᱵᱷᱤᱛᱨᱤ ᱠᱷᱚᱱ ᱥᱚᱢᱚᱥᱥᱟ ᱢᱮᱱᱟᱜ ᱟᱠᱟᱫ, ᱡᱟ ᱯᱷᱚᱲᱚ ᱨᱮ ᱵᱟᱭ ᱮᱢ ᱦᱟᱛᱟᱲ ᱟᱠᱟᱫ ᱵᱚᱱᱟ ᱱᱤᱛ ᱵᱷᱳᱨ ᱫᱚ᱾ ᱟᱨ ᱢᱤᱫᱴᱟᱝ ᱠᱩᱠᱞᱤ ᱜᱚᱢᱠᱮ, ᱱᱤᱛᱚᱜ ᱱᱟᱣᱟ ᱞᱟᱹᱜᱤᱫ ᱡᱟᱦᱟᱱᱟᱜ ᱢᱤᱫᱴᱟᱝ ᱱᱚᱝᱠᱟᱱᱟᱜ ᱪᱷᱚᱞᱚᱱᱟ ᱧᱮᱞ ᱮᱱᱟ ᱟᱵᱚ ᱳᱰᱤᱥᱟ ᱨᱮ, ᱱᱚᱣᱟ ᱥᱴᱮᱴ ᱜᱚᱵᱷᱚᱨᱱᱢᱮᱱᱴ ᱡᱟᱦᱟᱱᱟᱜ TSC, TAC ᱢᱤᱫᱴᱟᱝ ᱠᱟᱵᱤᱱᱮᱴ ᱨᱮ ᱱᱚᱣᱟ ᱟᱠᱚ ᱠᱚ ᱨᱩᱞ ᱠᱚ ᱯᱟᱥ ᱠᱮᱜᱼᱟ ᱡᱮ ᱵᱟᱝᱟ ᱟᱹᱫᱤᱵᱟᱹᱥᱤ ᱠᱚᱣᱟᱜ ᱦᱟᱥᱟ ᱫᱚ ᱚᱦᱚ ᱟᱹᱫᱤᱵᱟᱹᱥᱤ ᱠᱚ ᱠᱤᱨᱤᱧ ᱫᱟᱲᱮᱭᱟᱜᱼᱟ᱾ ᱱᱚᱣᱟ ᱤᱫᱤ ᱠᱟᱛᱮ ᱡᱮᱦᱮᱛᱩ ᱟᱹᱵᱤᱱ ᱥᱟᱝᱵᱤᱫᱷᱟᱱᱤᱠ ᱟᱫᱷᱟᱨ ᱨᱮ, ᱥᱚᱝᱵᱤᱫᱷᱟᱱᱤᱠ ᱨᱮ ᱡᱟᱦᱟᱸ ᱛᱤᱱᱟᱹᱜ ᱱᱤᱭᱚᱢ ᱠᱟᱹᱱᱩᱱ ᱢᱮᱱᱟᱜᱼᱟ, ᱱᱚᱣᱟ ᱦᱤᱥᱟᱹᱵ ᱛᱮ ᱟᱹᱵᱤᱱ ᱵᱮᱥᱤᱠ ᱡᱤᱱᱤᱥ ᱟᱹᱰᱤ ᱜᱟᱱ ᱵᱤᱱ ᱵᱟᱲᱟᱭᱟ᱾ ᱱᱚᱣᱟ ᱤᱫᱤ ᱠᱟᱛᱮ ᱟᱹᱵᱤᱱ ᱪᱮᱫ ᱵᱤᱱ ᱞᱟᱹᱭᱮᱜᱼᱟ? TAC ᱠᱚ ᱤᱫᱤ ᱛᱮ ᱪᱮᱫ ᱵᱤᱱ ᱞᱟᱹᱭᱮᱜᱼᱟ? ᱛᱚ ᱯᱨᱚᱛᱷᱚᱢ ᱠᱟᱛᱷᱟ ᱫᱚ ᱦᱩᱭᱩᱜ ᱠᱟᱱᱟ, TAC ᱨᱮ ᱡᱟᱦᱟᱸ ᱱᱟᱦᱟᱜ ᱱᱩᱠᱩ ᱪᱮᱭᱟᱨᱢᱮᱱ ᱠᱚ ᱵᱟ ᱢᱮᱢᱵᱟᱨ ᱠᱚ ᱛᱟᱵᱚᱱ ᱢᱮᱱᱟᱜ ᱠᱚᱣᱟ, ᱛᱚ ᱚᱸᱰᱮ ᱦᱚᱸ ᱵᱷᱩᱞ ᱵᱷᱚᱴᱠᱟ ᱠᱟᱹᱢᱤᱭᱟᱹ ᱠᱷᱟᱹᱢᱤᱭᱟᱹ ᱢᱮᱱᱟᱜ ᱟᱠᱟᱫᱼᱟ᱾ ᱪᱮᱫᱟᱜ ᱥᱮ TAC ᱫᱚ ᱦᱩᱭᱩᱜ ᱠᱟᱱᱟ ᱴᱨᱟᱭᱵᱟᱞ ᱟᱰᱵᱷᱟᱭᱡᱚᱨᱤ ᱠᱟᱣᱩᱱᱥᱤᱞ ᱱᱟᱦᱟᱜ, TAC ᱡᱟᱦᱟᱸ ᱯᱷᱩᱞ ᱯᱷᱚᱨᱢ ᱵᱚᱱ ᱢᱮᱱᱮᱜᱼᱟ᱾ ᱛᱚ ᱚᱸᱰᱮ ᱡᱩᱫᱤ ᱟᱵᱚ ᱪᱮᱭᱟᱨᱯᱟᱨᱥᱚᱱ ᱵᱚᱱ ᱢᱮᱱᱮᱭᱟ, ᱡᱮ ᱚᱸᱰᱮ ᱢᱟ ᱢᱟᱱᱭᱚᱵᱚᱨ ᱱᱚᱵᱤᱱ ᱯᱚᱴᱱᱟᱭᱮᱠ ᱳᱰᱤᱥᱟ ᱨᱮ ᱢᱩᱠᱷᱭᱚᱢᱚᱱᱛᱨᱤ ᱢᱮᱱᱟᱭᱟ, ᱛᱚ ᱴᱟᱨᱢ ᱮᱱᱰ ᱠᱚᱱᱰᱤᱥᱚᱱ ᱟᱨ ᱭᱟ ᱛᱚ ᱨᱩᱞ ᱨᱮᱜᱩᱞᱮᱥᱚᱱ ᱦᱤᱥᱟᱹᱵ ᱛᱮ ᱩᱱᱤ ᱫᱚ ᱦᱩᱱᱟᱹᱝ ᱚᱸᱰᱮ ᱛᱟᱦᱮᱸ ᱠᱟᱛᱷᱟ ᱫᱚ ᱵᱟᱝᱟ᱾ ᱦᱚᱸ, ᱢᱟᱱᱟᱜ ᱠᱟᱹᱱᱟᱹᱧ ᱨᱟᱡᱽᱡᱚ ᱨᱤᱱᱤᱡ ᱢᱩᱠᱷᱤᱭᱟᱹ ᱠᱟᱱᱟᱭ, ᱠᱤᱱᱛᱩ TAC ᱨᱤᱱᱤᱡ ᱢᱩᱠᱷᱤᱭᱟᱹ ᱫᱚ ᱵᱟᱭ ᱦᱩᱭ ᱫᱟᱲᱮᱭᱟᱜᱼᱟ᱾ ᱡᱮᱭᱥᱮ ᱠᱤ ᱟᱵᱚ ᱡᱩᱫᱤ ᱟᱨ ᱢᱤᱫᱴᱟᱝ ᱪᱷᱳᱴᱤᱭᱟ ᱥᱟ ᱩᱫᱟᱦᱚᱨᱚᱱ ᱤᱧ ᱤᱫᱤᱭᱟ, ᱢᱟᱹᱡᱷᱤ ᱦᱟᱲᱟᱢ ᱫᱚ ᱟᱹᱛᱩ ᱨᱤᱱᱤᱡ ᱢᱩᱠᱷᱤᱭᱟᱹ ᱠᱟᱱᱟᱭ, ᱠᱤᱱᱛᱩ ᱮᱴᱟᱜ ᱦᱚᱲᱟᱜ ᱯᱚᱨᱤᱵᱟᱨ ᱨᱮᱫᱚ ᱩᱱᱤ ᱫᱚ ᱵᱟᱭ ᱢᱩᱠᱷᱤᱭᱟᱹ ᱫᱟᱲᱮᱭᱟᱜᱼᱟ᱾ ᱟᱹᱛᱩ ᱨᱤᱱᱤᱡ ᱮ ᱢᱩᱠᱷᱤᱭᱟᱹ ᱠᱟᱱᱟ, ᱠᱤᱱᱛᱩ ᱟᱨ ᱟᱠᱚᱣᱟᱜ ᱯᱚᱨᱤᱵᱟᱨ ᱪᱷᱟᱹᱲᱤ ᱠᱟᱛᱮ ᱮᱴᱟᱜ ᱯᱚᱨᱤᱵᱟᱨ ᱨᱮᱫᱚ ᱱᱟᱦᱟᱜ ᱵᱟᱭ ᱢᱩᱠᱷᱤᱭᱟᱹ ᱫᱟᱲᱮᱭᱟᱜᱼᱟ᱾ ᱮᱴᱟᱜ ᱯᱚᱨᱤᱵᱟᱨ ᱦᱚᱲ ᱜᱮ ᱚᱱᱟ ᱫᱚ ᱯᱷᱟᱭᱥᱟᱞᱟ ᱠᱚ ᱤᱫᱤᱭᱟ, ᱛᱮᱦᱮᱧ ᱟᱞᱮ ᱪᱮᱫ ᱫᱚᱛᱚ ᱯᱮᱱᱴ ᱞᱮ, ᱪᱮᱫ ᱞᱮᱠᱟᱱᱟᱜ ᱞᱮ ᱦᱚᱨᱚᱜᱟ, ᱪᱮᱫ ᱞᱮ ᱡᱚᱢ ᱧᱩᱭᱟ, ᱪᱮᱫ ᱞᱮ ᱪᱚᱸᱫᱟᱭᱟ, ᱪᱮᱫ ᱵᱟᱝᱟ, ᱚᱸᱰᱮ ᱫᱚ ᱢᱟᱹᱡᱷᱤ ᱫᱚ ᱵᱟᱭ ᱤᱱᱴᱟᱨᱯᱷᱤᱭᱟᱨᱟ᱾ ᱛᱚ ᱚᱱᱠᱟ ᱠᱟᱛᱷᱟ ᱜᱮ ᱢᱟᱱᱭᱚᱵᱚᱨ ᱱᱚᱵᱤᱱ ᱯᱚᱴᱱᱟᱭᱮᱠ ᱳᱰᱤᱥᱟ ᱨᱤᱱ ᱢᱩᱠᱷᱭᱚᱢᱚᱱᱛᱨᱤ ᱠᱟᱱᱟᱭ, ᱴᱷᱤᱠ ᱜᱮᱭᱟ, ᱚᱱᱟ ᱠᱷᱟᱹᱛᱤᱨ ᱫᱚ ᱥᱚᱱᱢᱟᱱᱤᱭᱚ, ᱯᱩᱡᱚᱱᱤᱭᱚ ᱜᱮ, ᱪᱮᱫ ᱦᱚᱸ ᱵᱟᱝ, ᱟᱫᱚᱨᱱᱤᱭᱚ ᱜᱮ᱾ ᱛᱚ TAC ᱦᱩᱭᱩᱜ ᱠᱟᱱᱟ ᱴᱨᱟᱭᱵᱟᱞ ᱠᱚᱣᱟᱜ, ᱚᱸᱰᱮ ᱫᱚ ᱦᱩᱱᱟᱹᱝ ᱴᱨᱟᱭᱵᱟᱞ ᱦᱚᱲ ᱜᱮ ᱪᱮᱭᱟᱨᱢᱮᱱ ᱫᱚᱠᱚ ᱛᱟᱦᱮᱱᱟ᱾ ᱠᱤᱱᱛᱩ ᱚᱱᱟ ᱦᱚᱸ ᱵᱮᱛᱤᱠᱨᱚᱢ ᱟᱠᱟᱱᱟ᱾ ᱫᱤᱛᱤᱭᱚ ᱠᱟᱛᱷᱟ ᱦᱩᱭᱱᱟ, ᱟᱵᱚ ᱡᱩᱫᱤ ᱰᱮᱵᱷᱞᱚᱯᱢᱮᱱᱴ ᱠᱟᱛᱷᱟ ᱵᱚᱱ ᱢᱮᱱᱮᱜᱼᱟ, ᱡᱮ ᱟᱹᱫᱤᱵᱟᱹᱥᱤ ᱠᱚᱣᱟᱜ ᱰᱮᱵᱷᱞᱚᱯᱢᱮᱱᱴ ᱦᱩᱭᱩᱜᱼᱟ, ᱡᱮ ᱵᱟᱝᱟ ᱡᱚᱢᱤ ᱠᱤᱬᱟ ᱵᱤᱠᱟᱭᱮᱱ ᱠᱷᱟᱱ ᱜᱮ ᱰᱮᱵᱷᱞᱚᱯᱢᱮᱱᱴ ᱦᱩᱭᱩᱜᱼᱟ ᱠᱤ? ᱚᱱᱠᱟ ᱠᱟᱛᱷᱟ ᱢᱟ ᱵᱟᱝ ᱠᱟᱱᱟ᱾ ᱡᱩᱫᱤ ᱵᱟᱥᱛᱚᱵ ᱨᱮ ᱟᱹᱫᱤᱵᱟᱹᱥᱤ ᱠᱚᱣᱟᱜ ᱰᱮᱵᱷᱞᱚᱯᱢᱮᱱᱴ ᱢᱮᱱᱟᱜᱼᱟ, 1950 ᱠᱷᱚᱱ ᱢᱮᱱᱟᱜ ᱟᱠᱟᱫ ᱥᱤᱰᱩᱞ 5 ᱮᱱᱰ ᱥᱤᱰᱩᱞ 6, ᱚᱱᱟ ᱵᱟᱠᱚ ᱞᱟᱹᱜᱩᱭᱮᱜᱼᱟ? ᱚᱱᱟ ᱠᱚ ᱞᱟᱹᱜᱩᱭ ᱢᱟ᱾ ᱠᱷᱟᱹᱞᱤ ᱚᱱᱟ ᱡᱚᱢᱤ ᱱᱟᱦᱟᱜ ᱫᱚ, ᱚᱱᱟ ᱫᱚ ᱠᱷᱟᱹᱞᱤ ᱚᱱᱟ ᱡᱷᱩᱱᱡᱷᱩᱱᱟ ᱠᱚ ᱥᱟᱵ ᱟᱵᱚᱱ ᱠᱟᱱᱟ, ᱞᱚᱞᱤᱯᱚᱯ ᱞᱮᱠᱟ ᱠᱚ ᱥᱟᱵ ᱟᱵᱚᱱ ᱠᱟᱱᱟ, ᱪᱚᱯᱚᱡ ᱟᱵᱚᱱ ᱠᱟᱱᱟ ᱠᱚ, ᱡᱮ ᱱᱚᱜᱼᱚ ᱱᱚᱣᱟ ᱠᱷᱟᱹᱛᱤᱨ ᱟᱯᱮᱭᱟᱜ ᱫᱚ ᱰᱮᱵᱷᱞᱚᱯᱢᱮᱱᱴ ᱵᱟᱭ ᱦᱩᱭᱩᱜ ᱠᱟᱱᱟ᱾ ᱵᱟᱥᱛᱚᱵ ᱨᱮ ᱚᱱᱟ ᱡᱤᱱᱤᱥ ᱫᱚ ᱵᱟᱝ ᱠᱟᱱᱟ᱾ ᱥᱤᱰᱩᱞ 5 ᱟᱨ ᱥᱤᱰᱩᱞ 6 ᱢᱟᱥᱮ ᱠᱚ ᱞᱟᱹᱜᱩ ᱵᱤᱰᱟᱹᱣ ᱢᱟ, ᱪᱮᱫ ᱞᱮᱠᱟ ᱰᱮᱵᱷᱞᱚᱯᱢᱮᱱᱴ ᱵᱟᱭ ᱦᱩᱭᱩᱜ ᱠᱟᱱᱟ? ᱰᱮᱵᱷᱞᱚᱯᱢᱮᱱᱴ ᱯᱩᱨᱟᱹ ᱵᱟᱥᱛᱚᱵᱤᱠ ᱰᱮᱵᱷᱞᱚᱯᱢᱮᱱᱴ ᱮᱢ ᱠᱷᱚᱡᱚᱜ ᱠᱟᱱᱟ, ᱟᱫᱚ ᱱᱚᱣᱟ ᱫᱚ ᱵᱟᱢ ᱧᱮᱞ ᱧᱟᱢᱮᱜᱼᱟ᱾ ᱠᱷᱟᱹᱞᱤ ᱚᱱᱟ ᱡᱚᱢᱤ ᱨᱮᱜᱮ ᱱᱟᱦᱟᱜ ᱟᱴᱠᱟᱣ ᱟᱠᱟᱱᱟ ᱠᱚ ᱢᱮᱱᱮᱜᱼᱟ, ᱡᱮ ᱵᱟᱝᱟ ᱡᱚᱢᱤ ᱡᱚᱢᱟ ᱨᱮ᱾ ᱟᱨ ᱢᱤᱫᱴᱟᱝ ᱠᱟᱛᱷᱟ ᱞᱤᱧ ᱢᱮᱱᱟ, ᱟᱵᱚᱨᱮᱱ ᱡᱟᱦᱟᱸ ᱛᱮᱦᱮᱧ ᱡᱚ ᱢᱟᱱᱭᱚᱵᱚᱨ ᱢᱚᱱᱛᱨᱤ ᱱᱟᱦᱟᱜ ᱥᱩᱫᱟᱢ ᱢᱟᱨᱰᱤ ᱡᱟᱦᱟᱸ ᱟᱡ ᱮ ᱣᱤᱰᱨᱚ ᱠᱮᱜᱼᱟ, ᱥᱟᱭᱫ ᱩᱱᱤ ᱦᱚᱸ ᱥᱤᱰᱩᱞ 5 ᱟᱨ 6 ᱵᱤᱥᱚᱭ ᱛᱮ ᱵᱟᱲᱟᱭᱟ ᱪᱮ ᱵᱟᱭ ᱵᱟᱲᱟᱭᱟ᱾ ᱛᱚ ᱢᱤᱫ ᱫᱷᱟᱣ ᱱᱚᱝᱠᱟ ᱜᱮ ᱵᱟᱨᱤᱯᱚᱫᱟ ᱞᱮ ᱧᱟᱯᱟᱢ ᱞᱮᱱᱟ, ᱟᱡ ᱴᱷᱮᱱ ᱚᱱᱟ ᱯᱟᱱᱴᱷᱤ ᱠᱚ ᱥᱚᱦᱚᱡᱳᱜᱽ ᱨᱟᱥᱤ ᱠᱚ ᱠᱚᱠᱚᱭ ᱞᱮ ᱪᱟᱞᱟᱣ ᱞᱮᱱᱟ᱾ ᱟᱫᱚ ᱩᱱ ᱡᱚᱦᱚᱜ ᱟᱡ ᱮ ᱢᱮᱱ ᱠᱮᱜᱼᱟ, ᱡᱮᱦᱮᱛᱩ ᱟᱹᱫᱤᱵᱟᱹᱥᱤ ᱠᱚᱣᱟᱜ ᱡᱚᱢᱤ ᱚᱬᱚ ᱟᱹᱫᱤᱵᱟᱹᱥᱤ ᱵᱟᱠᱚ ᱠᱤᱨᱤᱧ ᱫᱟᱲᱮᱭᱟᱜ ᱠᱟᱱ ᱠᱷᱟᱹᱛᱤᱨ ᱡᱷᱟᱲᱠᱷᱚᱸᱰ ᱨᱮ ᱰᱮᱵᱷᱞᱚᱯᱢᱮᱱᱴ ᱵᱟᱭ ᱦᱩᱭᱩᱜ ᱠᱟᱱᱟ᱾ ᱮᱱᱠᱷᱟᱱ ᱚᱸᱰᱮ ᱟᱹᱞᱤᱧ ᱞᱤᱧ ᱢᱮᱱ ᱠᱮᱜᱼᱟ, ᱱᱚᱣᱟ ᱫᱚ ᱪᱮᱫ ᱞᱮᱠᱟᱱ ᱠᱟᱛᱷᱟ ᱠᱟᱱᱟ? ᱡᱮ ᱚᱱᱟ ᱡᱟᱦᱟᱸ ᱨᱟᱡᱽᱫᱷᱟᱱᱤ ᱛᱟᱠᱚ ᱵᱟᱝ ᱪᱮ, ᱡᱷᱟᱲᱠᱷᱚᱸᱰ ᱨᱮᱭᱟᱜ ᱨᱟᱡᱽᱫᱷᱟᱱᱤ ᱱᱟᱜ, ᱚᱱᱟ ᱯᱚᱨᱤᱵᱟᱨᱥᱚ ᱨᱮ ᱟᱹᱫᱤᱵᱟᱹᱥᱤ ᱠᱚᱣᱟᱜ ᱡᱚᱢᱤ ᱜᱮ ᱯᱮᱨᱮᱡ ᱟᱠᱟᱱᱟ᱾ ᱥᱚᱨᱠᱟᱨ ᱦᱚᱸ ᱵᱟᱭ ᱤᱫᱤ ᱫᱟᱲᱮᱭᱟᱜ ᱠᱟᱱᱟ, ᱮᱱᱠᱷᱟᱱ ᱚᱯᱷᱤᱥᱤᱭᱟᱞ ᱫᱚ ᱚᱸᱰᱮ ᱫᱚ ᱚᱯᱷᱤᱥ ᱠᱚ ᱪᱮ ᱱᱚᱝᱠᱟ ᱡᱟᱦᱟᱸ ᱥᱚᱯᱤᱝ ᱢᱚᱞ ᱠᱚ ᱵᱮᱜᱮᱨᱟ ᱵᱮᱜᱮᱨᱟ ᱡᱟᱦᱟᱸ ᱰᱮᱵᱷᱞᱚᱯᱢᱮᱱᱴ ᱞᱟᱹᱜᱤᱫ ᱚᱱᱩᱥᱴᱷᱟᱱ ᱠᱚ, ᱚᱱᱟ ᱠᱚ ᱵᱟᱭ ᱰᱮᱵᱷᱞᱚᱯ ᱫᱟᱲᱮᱭᱟᱜ ᱠᱟᱱᱟ᱾ ᱮᱱᱠᱷᱟᱱ ᱟᱹᱞᱤᱧ ᱞᱤᱧ ᱢᱮᱛᱟ ᱫᱮᱭᱟ ᱡᱮ ᱥᱤᱰᱩᱞ 5 ᱠᱟᱹᱴᱤᱡ ᱚᱱᱟ ᱧᱮᱞ ᱧᱚᱜ ᱵᱤᱱ ᱥᱮ, ᱥᱤᱰᱩᱞ 5 ᱟᱨ 6᱾ ᱟᱵᱚ ᱵᱚ ᱢᱮᱱᱮᱫ ᱫᱚ ᱱᱚᱣᱟ, ᱥᱚᱨᱠᱟᱨ ᱡᱟᱭᱜᱟᱭ ᱤᱫᱤ ᱫᱟᱲᱮᱭᱟᱜᱼᱟ, ᱠᱤᱱᱛᱩ ᱚᱱᱟ ᱮᱴᱟᱜ ᱴᱟᱨᱢ ᱮᱱᱰ ᱠᱚᱱᱰᱤᱥᱚᱱ ᱟᱞᱟᱜᱽ ᱜᱮᱭᱟ᱾ ᱚᱠᱚᱭ ᱢᱮᱱᱟ ᱵᱟᱭ ᱤᱫᱤ ᱫᱟᱲᱮᱭᱟᱜᱼᱟ? ᱥᱚᱨᱠᱟᱨᱮ ᱤᱫᱤ ᱫᱟᱲᱮᱭᱟᱜᱼᱟ ᱰᱮᱵᱷᱞᱚᱯᱢᱮᱱᱴ ᱞᱮᱵᱮᱞ ᱛᱮᱫᱚ, ᱟᱡ ᱮ ᱤᱫᱤ ᱫᱟᱲᱮᱭᱟᱜᱼᱟ, ᱠᱤᱱᱛᱩ ᱚᱱᱟ ᱡᱟᱦᱟᱸ ᱵᱟᱵᱚ ᱢᱮᱱᱮᱫᱼᱟ ᱠᱤᱲᱟ ᱵᱤᱠᱟ ᱪᱮ ᱱᱩᱠᱩ, ᱚᱱᱟ ᱚᱱᱠᱟ ᱠᱟᱛᱷᱟ ᱫᱚ ᱵᱟᱝ ᱠᱟᱱᱟ᱾ ᱚᱱᱟᱨᱥᱤᱯ ᱫᱚ ᱵᱟᱠᱚ ᱵᱚᱫᱚᱞᱟ᱾ ᱤᱫᱤ ᱢᱮ, ᱪᱮᱫ ᱦᱚᱸ ᱵᱟᱝ, ᱵᱷᱟᱲᱟ ᱥᱩᱛᱨᱚ ᱨᱮ ᱟᱢ ᱪᱟᱹᱞᱩ ᱠᱟᱜ ᱢᱮ, ᱟᱨ ᱡᱟᱦᱟᱸ ᱴᱟᱨᱢ ᱮᱱᱰ ᱠᱚᱱᱰᱤᱥᱚᱱ ᱥᱤᱰᱩᱞ 5 ᱟᱨ 6 ᱦᱤᱥᱟᱹᱵ ᱛᱮ ᱢᱮᱱᱟᱜ ᱟᱠᱟᱫ, ᱚᱱᱟ ᱟᱫᱷᱟᱨ ᱛᱮ ᱡᱚᱢᱤ ᱡᱟᱭᱜᱟ ᱠᱚ ᱤᱫᱤ ᱫᱟᱲᱮᱭᱟᱜᱼᱟ᱾ ᱟᱪᱪᱷᱟ, ᱱᱤᱛᱚᱜ ᱡᱟᱦᱟᱸ ᱡᱮ ᱫᱤᱥᱚᱢ ᱨᱮᱱᱟᱜ ᱱᱚᱣᱟ ᱦᱩᱞᱟᱹ ᱪᱟᱢᱠᱟ ᱟᱠᱟᱱᱟ, ᱡᱮ ᱵᱟᱝᱟ ᱟᱹᱫᱤᱵᱟᱹᱥᱤ ᱠᱚᱣᱟᱜ ᱵᱚᱨᱚ ᱵᱚᱞᱚᱭᱮᱱᱟ, ᱡᱮ ᱵᱟᱝᱟ ᱥᱟᱹᱨᱤᱜᱮ ᱛᱤᱱᱟᱹᱝ ᱜᱟᱱ ᱟᱹᱫᱤᱵᱟᱹᱥᱤ ᱫᱚ ᱱᱟᱦᱟᱜ ᱟᱹᱫᱤᱵᱟᱹᱥᱤ ᱨᱮᱱ ᱜᱟᱸᱰᱟᱨ ᱵᱮᱱᱟᱣ ᱠᱟᱛᱮ ᱜᱮ, ᱡᱟᱦᱟᱸᱭ ᱫᱚ ᱵᱟᱝᱟ TAC ᱨᱮ ᱡᱟᱦᱟᱸᱭ ᱢᱮᱱᱟᱜ ᱠᱚᱣᱟ, ᱴᱨᱟᱭᱵᱟᱞ ᱟᱰᱵᱷᱟᱭᱡᱟᱨ ᱠᱚᱢᱤᱴᱤ ᱨᱮ ᱡᱟᱦᱟᱸ ᱢᱮᱱᱟᱜ ᱠᱚᱣᱟ, ᱩᱱᱠᱩ ᱟᱹᱫᱤᱵᱟᱹᱥᱤ ᱠᱚᱣᱟᱜ ᱫᱟᱲᱮ ᱤᱫᱤ ᱠᱟᱛᱮ ᱟᱠᱚ ᱚᱱᱟ ᱠᱚᱢᱤᱴᱤ ᱨᱮᱠᱚ ᱫᱩᱲᱩᱵ ᱟᱠᱟᱱᱟ, ᱡᱟᱦᱟᱸ ᱡᱮ ᱚᱱᱟ ᱡᱟᱭᱜᱟ ᱨᱮᱦᱚᱸ ᱟᱠᱚ ᱪᱮᱭᱟᱨᱢᱮᱱ ᱛᱟᱦᱮᱱ ᱠᱟᱛᱷᱟ, ᱟᱠᱚ ᱵᱟᱝ ᱛᱟᱦᱮᱸ ᱠᱟᱛᱮ ᱱᱟᱦᱟᱜ ᱮᱴᱟᱜ, ᱢᱟᱱᱮ ᱴᱨᱟᱭᱵᱟᱞ ᱵᱟᱦᱨᱮ ᱨᱮᱱ ᱱᱟᱦᱟᱜ ᱠᱚ ᱪᱮᱭᱟᱨᱢᱮᱱ ᱟᱠᱟᱱᱟ᱾ ᱱᱚᱣᱟ ᱢᱤᱫᱴᱟᱝ ᱟᱹᱰᱤ ᱢᱟᱨᱟᱝ ᱫᱩᱠ ᱨᱮᱱᱟᱜ ᱠᱟᱛᱷᱟ ᱠᱟᱱᱟ᱾ ᱱᱤᱛᱚᱜ ᱜᱚᱢᱠᱮ ᱛᱤᱠᱤᱱ ᱡᱟᱦᱟᱸ ᱞᱮᱠᱟ ᱠᱤᱱ ᱞᱟᱹᱭᱮᱫᱼᱟ ᱡᱮ ᱵᱟᱝᱟ ᱟᱵᱚ ᱳᱰᱤᱥᱟ ᱨᱮᱫᱚ TAC ᱡᱮ ᱪᱮᱭᱟᱨᱢᱮᱱ ᱫᱚ ᱦᱩᱱᱟᱹᱝ ᱴᱨᱟᱭᱵᱟᱞ ᱨᱤᱱᱤᱡ ᱜᱮ ᱦᱩᱭ ᱠᱚᱜᱼᱟᱭ, ᱚᱱᱟ ᱢᱟ ᱴᱨᱟᱭᱵᱟᱞ ᱠᱚᱢᱤᱴᱤ ᱠᱟᱱᱟ᱾ ᱴᱨᱟᱭᱵᱟᱞ ᱠᱚᱢᱤᱴᱤ ᱫᱚ ᱚᱱᱟ ᱫᱚ ᱪᱮᱫ ᱞᱮᱠᱟ ᱦᱩᱭᱩᱜᱼᱟ? ᱚᱱᱟ ᱢᱟ ᱡᱮᱱᱟᱨᱟᱞ ᱴᱷᱟᱹᱣᱠᱟᱹ ᱥᱮᱱᱥ ᱛᱮ ᱵᱤᱪᱟᱹᱨ ᱵᱤᱱ᱾ ᱦᱳᱭ᱾ ᱥᱟᱫᱷᱟᱨᱚᱱ ᱜᱮᱭᱟᱱ ᱠᱟᱱᱟ᱾ ᱦᱳᱭ, ᱟᱵᱚ ᱱᱚᱣᱟ ᱫᱚ, ᱴᱨᱟᱭᱵᱟᱞ ᱨᱮᱫᱚ ᱪᱮᱫ ᱞᱮᱠᱟ? ᱱᱚᱣᱟ ᱫᱚ ᱟᱹᱰᱤ ᱴᱷᱟᱹᱣᱠᱟᱹ᱾ ᱦᱮᱸ᱾ ᱤᱱᱟᱹ ᱠᱷᱟᱱ ᱜᱚᱢᱠᱮ, ᱟᱵᱚ ᱱᱩᱱᱟᱹᱜ ᱠᱚ ᱵᱷᱩᱣᱟᱹ ᱠᱚ ᱵᱩᱞᱟᱹᱣᱮᱫ ᱵᱚᱱᱟ, ᱟᱹᱵᱤᱱᱟᱜ ᱜᱮᱭᱟᱱ ᱛᱮ ᱢᱩᱪᱟᱹᱫ ᱨᱮ ᱱᱚᱣᱟ ᱵᱤᱱ ᱞᱟᱹᱭᱟ ᱡᱮ ᱵᱟᱝᱟ ᱟᱵᱚ ᱚᱠᱟ ᱞᱮᱠᱟ ᱛᱮ, ᱪᱮᱫ ᱞᱮᱠᱟ ᱛᱮᱠᱷᱟᱱ ᱟᱵᱚ ᱠᱚᱣᱟᱜ ᱡᱟᱦᱟᱸ ᱡᱮ ᱯᱷᱤᱯᱛᱷ ᱥᱤᱰᱩᱞ, ᱥᱤᱠᱥᱛᱷ ᱥᱤᱰᱩᱞ, ᱵᱟᱝᱠᱷᱟᱱ CNT, SPT, ᱱᱚᱣᱟ ᱟᱠᱴ ᱠᱚ, ᱟᱵᱚᱨᱮᱱ ᱦᱟᱯᱲᱟᱢ ᱠᱚ ᱛᱤᱱᱟᱹᱝ ᱠᱚ ᱜᱚᱡ ᱵᱩᱨᱩ ᱦᱚᱪᱚ ᱟᱠᱟᱱᱟ, ᱛᱤᱱᱟᱹᱝ ᱢᱟᱭᱟᱢ ᱞᱤᱸᱡᱤ ᱟᱠᱟᱱᱟ, ᱛᱤᱱᱟᱹᱜ ᱦᱚᱴᱚᱜ ᱛᱮ ᱵᱩᱨᱩ ᱵᱮᱱᱟᱣ ᱟᱠᱟᱱᱟ, ᱱᱚᱝᱠᱟ ᱠᱟᱛᱮ ᱱᱚᱣᱟ ᱠᱚ ᱛᱮᱦᱮᱧ ᱵᱟᱵᱟ ᱥᱟᱦᱮᱵᱽ ᱟᱢᱵᱮᱫᱠᱚᱨ ᱥᱟᱶᱛᱮ ᱡᱚᱭᱯᱟᱞ ᱥᱤᱝ ᱢᱩᱱᱰᱟ ᱜᱚᱢᱠᱮ ᱛᱤᱠᱤᱱ ᱠᱤᱱ ᱛᱟᱦᱮᱸ ᱠᱟᱱᱟ ᱢᱟᱨᱟᱝ ᱜᱚᱢᱠᱮ, ᱥᱚᱝᱵᱤᱫᱷᱟᱱ ᱠᱟᱹᱱᱩᱱ ᱠᱚᱠᱚ ᱵᱮᱱᱟᱣ ᱦᱚᱴᱚ ᱟᱠᱟᱫ ᱵᱚᱱᱟ᱾ ᱱᱚᱣᱟ ᱱᱤᱭᱚᱢ ᱠᱟᱹᱱᱩᱱ ᱠᱚ ᱱᱤᱛᱚᱜ ᱠᱚ ᱨᱟᱹᱯᱩᱫᱮᱜᱼᱟ᱾ ᱱᱤᱛᱚᱜ ᱢᱟ ᱠᱚᱞᱡᱟ ᱨᱮ ᱢᱟᱜ ᱟᱠᱟᱫ ᱵᱚᱱ ᱞᱮᱠᱟᱜᱮ ᱟᱹᱫᱤᱵᱟᱹᱥᱤ ᱠᱚᱢᱟ ᱵᱚ ᱵᱩᱡᱷᱟᱹᱣᱮᱫᱼᱟ᱾ ᱤᱱᱟᱹᱠᱷᱟᱱ ᱱᱚᱣᱟ ᱠᱚ ᱤᱫᱤ ᱠᱟᱛᱮ ᱠᱤᱪᱷᱩ ᱵᱤᱱ ᱞᱟᱹᱭᱟ? ᱛᱚ, ᱥᱚᱝᱵᱤᱫᱷᱟᱱ ᱯᱩᱨᱟᱹᱯᱩᱨᱤ 100% ᱞᱟᱹᱜᱩᱜ ᱞᱟᱹᱜᱤᱫ ᱛᱮᱫᱚ ᱢᱤᱫᱴᱟᱝ ᱡᱤᱱᱤᱥ ᱟᱵᱚ ᱠᱟᱹᱢᱤ ᱨᱮᱭᱟᱜ ᱢᱮᱱᱟᱜᱼᱟ, ᱨᱤᱭᱮᱞ ᱨᱤᱯᱨᱮᱡᱮᱱᱴᱮᱴᱤᱵᱷ ᱫᱚᱨᱠᱟᱨ᱾ ᱟᱨ ᱚᱱᱟ ᱱᱤᱛᱚᱜ ᱡᱟᱦᱟᱸ ᱠᱚ ᱪᱟᱞᱟᱣ ᱟᱠᱟᱱᱟ ᱛᱟᱵᱚᱱ, ᱱᱩᱠᱩ ᱫᱚ ᱱᱚᱢᱤᱱᱮᱴᱮᱰ ᱨᱤᱯᱨᱮᱡᱮᱱᱴᱮᱴᱤᱵᱷ ᱠᱟᱱᱟ ᱠᱚ᱾ ᱟᱨ ᱱᱚᱢᱤᱱᱮᱴᱮᱰ ᱨᱤᱯᱨᱮᱡᱮᱱᱴᱮᱴᱤᱵᱷ ᱫᱚ ᱟᱵᱚᱣᱟᱜ ᱠᱟᱹᱢᱤ ᱫᱚ ᱪᱮᱫ ᱦᱚᱸ ᱵᱟᱭ ᱦᱩᱭᱩᱜᱼᱟ, ᱟᱵᱚ ᱫᱚ ᱨᱤᱭᱮᱞ ᱨᱤᱯᱨᱮᱡᱮᱱᱴᱮᱴᱤᱵᱷ ᱫᱚᱨᱠᱟᱨ᱾ ᱟᱨ ᱢᱤᱫᱴᱟᱝ ᱱᱮᱠᱥᱴ ᱵᱷᱤᱰᱤᱭᱳ ᱨᱮ ᱱᱟᱦᱟᱜ ᱨᱤᱭᱮᱞ ᱨᱤᱯᱨᱮᱡᱮᱱᱴᱮᱴᱤᱵᱷ ᱟᱨ ᱱᱚᱢᱤᱱᱮᱴᱮᱰ ᱨᱤᱯᱨᱮᱡᱮᱱᱴᱮᱴᱤᱵᱷ ᱨᱮᱭᱟᱜ ᱯᱷᱚᱨᱚᱠ ᱱᱟᱦᱟᱜ ᱞᱤᱧ ᱞᱟᱹᱭᱟ᱾ ᱛᱚ ᱡᱮᱦᱮᱛᱩ ᱵᱷᱤᱰᱤᱭᱳ ᱞᱚᱢᱵᱟᱜ ᱠᱟᱱᱟ, ᱦᱚᱲ ᱠᱚᱦᱚᱸ ᱠᱚᱢ ᱵᱷᱤᱰᱤᱭᱳ ᱥᱚᱢᱚᱭ ᱜᱮ ᱧᱮᱞ ᱥᱟᱱᱟ ᱠᱚᱣᱟ, ᱚᱱᱟ ᱠᱷᱟᱹᱛᱤᱨ ᱛᱮᱦᱮᱧᱟᱜ ᱵᱷᱤᱰᱤᱭᱳ ᱫᱚ ᱱᱚᱰᱮ ᱜᱮ ᱤᱭᱟᱹ ᱠᱟᱛᱮ ᱱᱮᱠᱥᱴ ᱮᱯᱤᱥᱳᱰ ᱨᱮ ᱵᱟᱠᱷᱟᱱ ᱫᱚ ᱱᱮᱠᱥᱴ ᱯᱟᱨᱴ ᱨᱮᱵᱚ ᱫᱚᱦᱚᱭᱟ ᱡᱮ ᱨᱤᱭᱮᱞ ᱨᱤᱯᱨᱮᱡᱮᱱᱴᱮᱴᱤᱵᱷ ᱟᱨ ᱱᱚᱢᱤᱱᱮᱴᱮᱰ ᱨᱤᱯᱨᱮᱡᱮᱱᱴᱮᱴᱤᱵᱷ ᱵᱷᱤᱛᱨᱤ ᱨᱮ ᱯᱷᱚᱨᱚᱠ ᱪᱮᱫ᱾ ᱟᱨ ᱡᱚᱵ ᱛᱚᱠ ᱨᱤᱭᱮᱞ ᱨᱤᱯᱨᱮᱡᱮᱱᱴᱮᱴᱤᱵᱷ ᱚᱸᱰᱮ ᱵᱟᱠᱚ ᱥᱮᱴᱮᱨ ᱠᱟᱱᱟ, ᱛᱚᱵ ᱛᱚᱠ ᱫᱚ ᱟᱵᱚ ᱫᱚ ᱱᱚᱝᱠᱟ ᱦᱟᱞᱮ ᱰᱟᱞᱮ ᱡᱟᱞᱟ ᱨᱮᱜᱮ ᱵᱚ ᱛᱟᱦᱮᱱᱟ᱾ ᱡᱟᱦᱳ, ᱵᱤᱨᱮᱱᱫᱨᱚᱱᱟᱛᱷ ᱴᱩᱰᱩ ᱜᱚᱢᱠᱮ ᱛᱤᱠᱤᱱ ᱥᱟᱶᱛᱟ ᱥᱟᱜᱟᱲ ᱤᱭᱩᱴᱩᱵᱽ ᱪᱮᱱᱮᱞ ᱯᱟᱦᱴᱟ ᱥᱮᱱ ᱠᱷᱚᱱᱟᱜ ᱟᱹᱰᱤ ᱟᱹᱰᱤ ᱥᱟᱨᱦᱟᱣ᱾ ᱥᱟᱶᱛᱮ ᱛᱮᱦᱮᱧ ᱡᱟᱦᱟᱸ ᱜᱮ ᱱᱟᱦᱟᱜ ᱱᱩᱠᱤᱱ ᱜᱚᱢᱠᱮ ᱛᱤᱠᱤᱱ ᱠᱤᱱ ᱞᱟᱹᱭ ᱠᱮᱜᱼᱟ, ᱫᱤᱥᱚᱢ ᱦᱚᱲ ᱠᱚ ᱡᱩᱫᱤ ᱴᱷᱤᱠ ᱠᱤᱱ ᱞᱟᱹᱭ ᱟᱠᱟᱫ, ᱤᱱᱟᱹᱠᱷᱟᱱ ᱥᱟᱨᱦᱟᱣ ᱠᱤᱱᱟ ᱵᱚ ᱥᱟᱱᱟᱢ ᱠᱚᱛᱮ᱾ ᱟᱨ ᱡᱩᱫᱤ ᱚᱠᱟ ᱠᱚᱨᱮ ᱪᱮᱫ ᱠᱚ ᱜᱟᱹᱞᱛᱤ ᱠᱚᱠᱤᱱ ᱞᱟᱹᱭ ᱟᱠᱟᱫᱼᱟ, ᱤᱱᱟᱹᱠᱷᱟᱱ ᱵᱚ ᱤᱠᱟᱹ ᱠᱟᱹᱠᱤᱱᱟ᱾ ᱢᱟ ᱛᱚᱵᱮ ᱥᱟᱱᱟᱢ ᱠᱚᱜᱮ ᱡᱚᱦᱟᱨ᱾